ᱦᱮᱞᱳ ᱜᱟᱛᱮ ᱠᱚ, ᱤᱧ ᱜᱮ ᱰᱤᱡᱮ ᱚᱱᱤᱞ ᱨᱤᱢᱮᱠᱥ᱾ ᱛᱮᱦᱮᱧ ᱤᱧ ᱞᱟᱹᱭ ᱟᱵᱚᱱᱟ ᱵᱤᱯᱤᱮᱢ ᱥᱟᱱᱛᱷᱟᱞᱤ ᱜᱟᱱᱟ ᱨᱮᱱᱟᱜ ᱪᱮᱫ ᱞᱮᱠᱟ ᱵᱚᱱ ᱵᱟᱲᱦᱟᱣᱟ, ᱴᱷᱤᱠ ᱜᱮᱭᱟ? ᱪᱚᱞᱚ ᱛᱚᱵᱮ ᱜᱟᱱᱟ ᱟᱸᱡᱚᱢ ᱦᱚᱪᱚᱭᱮᱫ ᱯᱮᱭᱟᱹᱧ ᱚᱠᱟᱴᱟᱜ ᱨᱮᱱᱟᱜ ᱵᱚᱱ ᱵᱟᱲᱦᱟᱣᱟ᱾ ᱯᱟᱹᱰᱩ ᱠᱤᱫᱤᱧᱟ, ᱱᱤᱛᱚᱜ ᱦᱟᱹᱱᱤ ᱠᱩᱱᱟᱹᱢ ᱦᱚᱸᱭ ᱨᱤᱯᱤᱫ ᱟᱹᱫᱤᱧᱟ᱾ ᱱᱚᱣᱟ ᱨᱮᱱᱟᱜ ᱵᱤᱯᱤᱮᱢ ᱵᱚᱱ ᱵᱟᱲᱦᱟᱣᱟ, ᱴᱷᱤᱠ ᱜᱮᱭᱟ? ᱛᱚᱵᱮ ᱱᱚᱣᱟ ᱨᱮᱱᱟᱜ ᱞᱤᱝᱠ ᱵᱚᱱ ᱠᱚᱯᱤᱭᱟ᱾ ᱤᱱᱟᱹᱠᱷᱟᱡ ᱥᱮᱸᱫᱽᱨᱟ ᱨᱮ ᱩᱥᱟᱹᱨᱟ ᱞᱟᱜᱟᱣ ᱟᱵᱚᱱᱟ᱾ ᱯᱷᱤᱨ ᱱᱚᱰᱮ ᱵᱮᱥᱤᱠ ᱴᱨᱮᱠ ᱢᱮᱱᱟᱜᱼᱟ ᱤᱧ ᱴᱷᱮᱡ, ᱴᱷᱤᱠ? ᱱᱚᱣᱟ ᱛᱮᱜᱮ ᱤᱧ ᱫᱚ ᱵᱤᱯᱤᱮᱢ ᱤᱧ ᱵᱟᱲᱦᱟᱣ ᱮᱫᱟ᱾ ᱵᱮᱥᱤᱠ ᱴᱨᱮᱠ ᱨᱮ ᱪᱮᱫ ᱞᱮᱠᱟ ᱠᱚ ᱵᱟᱲᱦᱟᱣᱟ, ᱴᱷᱤᱠ ᱜᱮᱭᱟ? ᱤᱥᱠᱮ ᱵᱟᱫ ᱱᱚᱣᱟ ᱫᱚ ᱪᱮᱫ ᱠᱚ ᱢᱮᱱᱟ, ᱱᱮᱛᱟᱨ ᱟᱯ ᱴᱩ ᱰᱮᱴ ᱨᱮᱱᱟᱜ ᱵᱟᱝ ᱵᱟᱲᱦᱟᱣ ᱠᱟᱱᱟ ᱢᱚᱡᱽ ᱛᱮ, ᱴᱷᱤᱠ ᱜᱮᱭᱟ? ᱛᱚ ᱱᱚᱣᱟ ᱰᱤᱥᱠᱨᱤᱯᱥᱚᱱ ᱨᱮ ᱞᱤᱝᱠ ᱯᱮ ᱧᱟᱢᱟ, ᱚᱸᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ, ᱴᱷᱤᱠ ᱜᱮᱭᱟ? ᱪᱚᱞᱚ ᱛᱚᱵᱮ ᱪᱮᱫ ᱞᱮᱠᱟ ᱵᱚᱱ ᱵᱟᱲᱦᱟᱣᱟ ᱧᱮᱞ ᱦᱚᱪᱚᱭᱮᱫ ᱯᱮᱭᱟᱹᱧ᱾ ᱠᱷᱩᱞᱟᱹᱜᱼᱟ ᱦᱚᱸᱜᱼᱚ ᱱᱚᱝᱠᱟ᱾ ᱠᱷᱩᱞᱟᱹ ᱠᱟᱛᱮᱫ ᱱᱚᱰᱮ ᱵᱚᱱ ᱚᱛᱟᱭᱟ, ᱱᱚᱣᱟ ᱨᱮ᱾ ᱱᱚᱰᱮ ᱠᱷᱚᱡ ᱥᱚᱝ ᱨᱮᱵᱚᱱ ᱪᱟᱞᱟᱜᱼᱟ᱾ ᱱᱚᱝᱠᱟ ᱮᱰ ᱦᱩᱭᱩᱜᱼᱟ, ᱱᱚᱣᱟ ᱫᱚ ᱠᱟᱴᱟᱣ ᱜᱤᱰᱤ ᱠᱟᱜᱼᱟ ᱵᱚᱱ᱾ ᱱᱚᱰᱮ ᱵᱚᱱ ᱥᱟᱨᱪᱤᱝ ᱨᱮᱵᱚᱱ ᱴᱟᱭᱤᱯᱟ ᱟᱨ ᱚᱠᱟᱴᱟᱜ ᱜᱟᱱᱟ ᱵᱚᱱ ᱵᱤᱯᱤᱮᱢ ᱵᱚᱱ ᱵᱟᱲᱦᱟᱣᱟ, ᱚᱱᱟ ᱨᱮᱱᱟᱜ ᱜᱟᱱᱟ ᱵᱚᱱ ᱥᱤᱞᱮᱠᱴᱟ᱾ ᱥᱤᱞᱮᱠᱴ ᱠᱟᱛᱮ ᱱᱚᱣᱟ ᱨᱮᱱᱟᱜ ᱵᱤᱯᱤᱮᱢ 114 ᱢᱮᱱᱟᱜᱼᱟ, ᱴᱷᱤᱠ ᱜᱮᱭᱟ? ᱤᱧ ᱱᱚᱣᱟ ᱨᱮᱱᱟᱜ ᱤᱧ ᱵᱟᱲᱦᱟᱣᱮᱫ ᱛᱟᱵᱚᱱᱟ, 114 ᱦᱮᱱᱟᱜ ᱛᱚ, 14 ᱫᱩᱱᱤ 28᱾ ᱛᱚ ᱱᱚᱰᱮ ᱵᱤᱯᱤᱮᱢ ᱨᱮᱵᱚᱱ ᱚᱛᱟᱭᱟ ᱟᱨ ᱱᱚᱰᱮ ᱠᱷᱚᱡ ᱵᱚᱱ 28ᱟ᱾ ᱟᱨ ᱚᱸᱰᱮ ᱠᱷᱚᱡ ᱵᱮᱠ ᱨᱮᱵᱚᱱ ᱦᱤᱡᱩᱜᱼᱟ ᱟᱨ ᱵᱚᱱ ᱵᱤᱯᱤᱮᱢ ᱵᱟᱲᱦᱟᱣᱮᱱ ᱛᱟᱵᱚᱱᱟ᱾ ᱟᱯᱮ ᱢᱚᱱ ᱠᱩᱥᱤ ᱛᱤᱱᱟᱹᱜ ᱯᱮ ᱵᱟᱲᱦᱟᱣᱟ, ᱤᱱᱟᱹᱜ ᱵᱟᱲᱦᱟᱣ ᱫᱟᱲᱮᱭᱟᱜᱼᱟ ᱯᱮ, ᱴᱷᱤᱠ ᱜᱮᱭᱟ? ᱯᱷᱤᱨ ᱱᱚᱸᱰᱮ ᱠᱷᱚᱡ ᱟᱣᱟᱡᱽ ᱯᱮ ᱵᱚᱫᱚᱞ ᱫᱟᱲᱮᱭᱟᱜᱼᱟ᱾ ᱤᱧ ᱫᱚ ᱤᱱᱟᱹᱜ ᱨᱮᱜᱮᱧ ᱫᱚᱦᱚᱭᱮᱫ ᱛᱟᱵᱚᱱᱟ᱾ ᱟᱨ ᱱᱚᱸᱰᱮ ᱠᱷᱚᱡ ᱥᱮᱵᱷ ᱨᱮᱵᱚᱱ ᱚᱛᱟᱭᱟ, ᱴᱷᱤᱠ ᱜᱮᱭᱟ᱾ ᱥᱮᱵᱷ ᱨᱮ ᱚᱛᱟ ᱠᱟᱛᱮ ᱚᱸᱰᱮ ᱵᱷᱤᱰᱤᱭᱳ ᱮᱰ ᱱᱚᱸᱰᱮ ᱵᱚᱱ ᱚᱛᱟᱭᱟ᱾ ᱱᱚᱣᱟ ᱮᱰ ᱫᱚ ᱳᱭ ᱮᱦᱚᱵ ᱠᱷᱚᱡ ᱢᱩᱪᱟᱹᱫ ᱦᱟᱹᱵᱤᱡ ᱵᱚᱱ ᱮᱰ ᱵᱚᱱ ᱪᱟᱞᱟᱣ ᱦᱚᱪᱚᱣᱟᱜᱼᱟ᱾ ᱤᱥᱠᱮ ᱵᱟᱫᱽ ᱥᱮᱵᱷ ᱨᱮᱱᱟᱜ ᱵᱟᱴᱚᱱ, ᱵᱚᱞᱮ ᱳᱠᱮ ᱵᱟᱴᱚᱱ ᱵᱚᱱ ᱧᱟᱢᱟ᱾ ᱱᱚᱸᱰᱮ ᱛᱷᱚᱲᱟ ᱵᱷᱤᱰᱤᱭᱳᱧ ᱥᱠᱤᱯᱮᱫ ᱛᱟᱵᱚᱱᱟ᱾ ᱱᱚᱸᱰᱮ ᱳᱠᱮ ᱨᱮᱵᱚᱱ ᱚᱛᱟᱭᱟ᱾ ᱤᱥᱠᱮ ᱵᱟᱫᱽ ᱱᱚᱸᱰᱮ ᱠᱷᱚᱡ ᱵᱮᱠ ᱵᱚᱱ ᱦᱤᱡᱩᱜᱼᱟ᱾ ᱴᱷᱤᱠ ᱜᱮᱭᱟ, ᱤᱥᱠᱮ ᱵᱟᱫᱽ ᱱᱚᱸᱰᱮ ᱯᱷᱟᱭᱤᱞ ᱨᱮᱵᱚᱱ ᱪᱟᱞᱟᱜᱼᱟ᱾ ᱯᱷᱟᱭᱤᱞ ᱨᱮ ᱪᱟᱞᱟᱣ ᱠᱟᱛᱮ ᱥᱮᱸᱫᱽᱨᱟᱭᱟᱵᱚᱱ ᱚᱠᱟᱨᱮ ᱥᱮᱵᱷ ᱮᱱ ᱛᱟᱵᱚᱱᱟ᱾ ᱱᱚᱸᱰᱮ ᱢᱤᱭᱩᱡᱤᱠ ᱨᱮ ᱡᱟᱹᱱᱤᱡ ᱥᱮᱵᱷ ᱠᱟᱱ ᱛᱟᱵᱚᱱᱟ᱾ ᱴᱷᱤᱠ ᱜᱮᱭᱟ, ᱱᱚᱸᱰᱮ ᱢᱤᱭᱩᱡᱤᱠ ᱨᱮ ᱥᱮᱵᱷ ᱠᱟᱱᱟ᱾ ᱴᱷᱤᱠ ᱜᱮᱭᱟ, ᱱᱚᱣᱟ ᱵᱚᱱ ᱠᱚᱯᱤᱭᱟ, ᱱᱚᱸᱰᱮ ᱠᱷᱚᱡ ᱵᱚᱱ ᱯᱮᱥᱴᱟ ᱯᱷᱤᱞᱢ ᱯᱷᱟᱭᱤᱞ ᱨᱮ᱾ ᱴᱷᱤᱠ ᱜᱮᱭᱟ, ᱪᱚᱞᱚ ᱱᱚᱸᱰᱮᱧ ᱯᱮᱥᱴ ᱮᱫ ᱛᱟᱵᱚᱱᱟ᱾ ᱴᱷᱤᱠ ᱜᱮᱭᱟ, ᱱᱚᱸᱰᱮ ᱠᱷᱚᱡ ᱩᱰᱩᱝ ᱪᱟᱞᱟᱜᱼᱟ᱾ ᱤᱥᱠᱮ ᱵᱟᱫᱽ ᱱᱤᱛᱚᱜ FL studio ᱨᱮᱵᱚᱱ ᱥᱮᱸᱫᱽᱨᱟᱭᱟ᱾ FL studio ᱨᱮᱵᱚᱱ ᱦᱮᱡ ᱮᱱᱟ᱾ ᱱᱚᱸᱰᱮᱱᱟᱜ BPM ᱱᱚᱣᱟ ᱤᱧ ᱵᱮᱱᱟᱣ ᱞᱮᱫ ᱛᱟᱵᱚᱱᱟ 140 BPM ᱨᱮ, ᱴᱷᱤᱠ ᱜᱮᱭᱟ᱾ ᱛᱚ ᱦᱟᱸᱰᱮ ᱟᱵᱚ ᱵᱚᱱ ᱵᱮᱱᱟᱣ ᱞᱮᱫᱟ ᱵᱮᱥ, ᱪᱮᱫ ᱠᱚ ᱢᱮᱛᱟᱜᱼᱟ, ᱦᱟᱸᱰᱮ ᱟᱵᱚ ᱵᱚᱱ ᱱᱚᱣᱟ ᱨᱮᱱᱟᱜ BPM ᱵᱚᱱ ᱵᱟᱲᱦᱟᱣ ᱞᱮᱫᱟ 140, 128᱾ ᱛᱚ ᱱᱚᱸᱰᱮ ᱵᱚᱱ 128 ᱟᱨ ᱚᱱᱟ ᱜᱟᱱᱟ ᱵᱚᱱ ᱱᱚᱸᱰᱮ ᱵᱚᱱ ᱟᱹᱜᱩᱭᱟ᱾ ᱟᱨ ᱪᱮᱫ ᱞᱮᱠᱟ ᱚᱱᱟ ᱨᱮᱱᱟᱜ ᱢᱮᱪ ᱵᱚᱱ, ᱵᱤᱴ ᱵᱚᱱ ᱢᱮᱪ ᱦᱚᱪᱚᱭᱟ, ᱴᱷᱤᱠ ᱜᱮᱭᱟ᱾ ᱱᱚᱜᱼᱚ ᱱᱚᱸᱰᱮ ᱵᱚᱱ ᱧᱟᱢ ᱠᱮᱫᱟ᱾ ᱱᱚᱜᱼᱚ ᱱᱚᱣᱟ ᱨᱮᱱᱟᱜ ᱵᱤᱴ ᱵᱚᱱ ᱧᱮᱞᱟ ᱚᱠᱟ ᱴᱷᱮᱡ ᱧᱩᱨᱩᱜ ᱠᱟᱱᱟ᱾ ᱱᱚᱣᱟ ᱨᱮᱱᱟᱜ ᱵᱤᱴ ᱚᱸᱰᱮ ᱠᱷᱚᱡ ᱮᱦᱚᱵᱚᱜ ᱠᱟᱱ ᱛᱟᱵᱚᱱᱟ, ᱴᱷᱤᱠ ᱜᱮᱭᱟ᱾ ᱚᱸᱰᱮ ᱠᱷᱚᱡ ᱛᱚ ᱱᱚᱣᱟ ᱚᱸᱰᱮ ᱞᱟᱭᱤᱱ ᱨᱮᱵᱚᱱ ᱟᱹᱜᱩᱭᱟ᱾ ᱪᱚᱞᱚ ᱵᱟᱡᱟ ᱠᱮ ᱥᱟᱛ ᱵᱚᱱ ᱟᱸᱡᱚᱢᱟ, ᱴᱷᱤᱠ ᱜᱮᱭᱟ᱾ ᱵᱟᱡᱟ ᱢᱚᱛᱚᱡ ᱞᱟᱦᱟᱨᱮᱧ ᱟᱸᱡᱚᱢ ᱦᱚᱪᱚᱭᱮᱫ ᱯᱮᱭᱟ᱾ ᱪᱚᱞᱚ ᱵᱟᱱᱟᱨ ᱢᱤᱞᱟᱹᱣ ᱠᱟᱛᱮ ᱪᱮᱫ ᱞᱮᱠᱟ ᱥᱟᱰᱮᱭᱟ᱾ BPM ᱱᱚᱜᱼᱚ ᱱᱚᱝᱠᱟ ᱠᱚ ᱢᱮᱪᱟ, ᱴᱷᱤᱠ ᱜᱮᱭᱟ᱾ ᱟᱨ BPM ᱱᱚᱝᱠᱟ ᱜᱮᱠᱚ ᱵᱟᱲᱦᱟᱣᱟ᱾ ᱰᱟᱣᱩᱱᱞᱳᱰ ᱯᱮ, ᱱᱚᱣᱟ ᱰᱤᱥᱠᱨᱤᱯᱥᱚᱱ ᱨᱮ ᱞᱤᱝᱠ ᱯᱮ ᱧᱟᱢᱟ, ᱴᱷᱤᱠ ᱜᱮᱭᱟ᱾ ᱟᱨ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱪᱮᱫᱟᱜ ᱥᱮ ᱥᱟᱯᱳᱨᱴ ᱯᱮ ᱮᱢᱚᱜ ᱠᱷᱟᱡ ᱱᱚᱝᱠᱟ ᱵᱷᱤᱰᱤᱭᱳ ᱟᱨᱦᱚᱸ ᱟᱯᱞᱳᱰ ᱛᱟᱵᱚᱱᱟᱹᱧ, ᱴᱷᱤᱠ ᱜᱮᱭᱟ᱾ ᱟᱯᱮ ᱡᱟᱦᱟᱱᱟᱜ ᱯᱮ ᱡᱟᱹᱨᱩᱲᱟ, ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ᱾ ᱠᱚᱢᱮᱱᱴ ᱵᱚᱠᱥ ᱠᱷᱟᱹᱞᱤ ᱟᱞᱚᱯᱮ ᱟᱲᱟᱜ ᱛᱟᱵᱚᱱ ᱯᱮ᱾ ᱦᱮᱸ ᱢᱟ ᱛᱚᱵᱮ ᱵᱚᱭᱦᱟ ᱠᱚ, ᱤᱱᱠᱟ ᱜᱮ ᱛᱮᱦᱮᱧᱟᱜ ᱵᱷᱤᱰᱤᱭᱳ ᱫᱚ᱾ ᱟᱨ ᱵᱚᱱ ᱧᱟᱯᱟᱢᱚᱜ ᱠᱟᱱᱟ ᱫᱚᱥᱨᱟ ᱱᱮᱠᱥᱴ ᱵᱷᱤᱰᱤᱭᱳ ᱨᱮ᱾